ᱟᱨ ᱫᱤᱫᱤᱭᱟᱜ ᱵᱨᱮᱠᱯᱷᱟᱥᱴ, ᱞᱟᱧᱪ, ᱰᱤᱱᱟᱨ ᱱᱟᱦᱟᱜ ᱤᱧ ᱢᱤᱥᱟ, ᱵᱟᱵᱩᱣᱟᱜ ᱠᱚᱯᱷᱤ, ᱤᱵᱷᱤᱱᱤᱝ ᱠᱚᱯᱷᱤ᱾ ᱟᱨ 2 ᱫᱤᱱ ᱛᱟᱦᱮᱸᱭᱮᱱᱟᱹᱧ᱾ ᱤᱧ ᱦᱚᱸ ᱛᱤᱥ ᱢᱟᱱᱮ ᱚᱲᱟᱜ ᱵᱷᱤᱛᱤᱨ ᱨᱮᱫᱚ ᱤᱧ ᱫᱚ ᱩᱱᱟᱹᱜ ᱫᱤᱱ ᱫᱚ ᱵᱟᱹᱧ ᱛᱟᱦᱮᱸ ᱠᱟᱱᱟ᱾ 2 ᱫᱤᱱ ᱢᱟᱱᱮ ᱠᱚᱱᱥᱴᱟᱱᱴ ᱱᱚᱰᱮ ᱯᱷᱮᱢᱤᱞᱤ ᱥᱟᱞᱟᱜ ᱤᱧ ᱛᱟᱦᱮᱸᱭᱮᱱᱟ᱾ ᱚᱞᱨᱮᱰᱤ ᱢᱟᱱᱮ ᱤᱧᱟᱹᱜ ᱯᱷᱮᱢᱤᱞᱤ ᱠᱷᱚᱱ ᱢᱟ ᱤᱧ ᱢᱟ ᱥᱟᱺᱜᱤᱧ ᱨᱮᱜᱮ ᱢᱤᱱᱟᱹᱧᱟ᱾ ᱢᱟᱦᱫᱮᱨ ᱡᱚᱠᱷᱚᱱ ᱠᱷᱚᱱ ᱤᱧ ᱱᱟᱜᱟᱞᱮᱱᱰ ᱤᱧ ᱦᱮᱡ ᱟᱠᱟᱱᱟ, ᱛᱚᱠᱷᱚᱱ ᱠᱷᱚᱱ ᱜᱮ ᱟᱹᱰᱤ ᱜᱟᱱ ᱦᱚᱲ ᱠᱚ ᱠᱚᱢᱮᱱᱴ ᱮᱜᱼᱟ, "ᱱᱚᱣᱟ ᱡᱟᱭᱜᱟ ᱨᱮ ᱥᱟᱱᱛᱟᱲ ᱢᱮᱱᱟᱜ ᱠᱚᱣᱟ, ᱥᱮᱱ ᱠᱟᱛᱮ ᱧᱟᱯᱟᱢ ᱢᱮ, ᱚᱱᱟ ᱡᱟᱭᱜᱟ ᱨᱮ ᱢᱮᱱᱟᱜ ᱠᱚᱣᱟ᱾" ᱵᱟᱴ ᱯᱨᱚᱯᱚᱨ ᱮᱰᱨᱮᱥ ᱫᱚ ᱚᱠᱚᱭ ᱦᱚᱸ ᱠᱚᱢᱮᱱᱴ ᱠᱟᱛᱮ ᱵᱟᱠᱚ ᱤᱢᱟᱹᱧ ᱠᱟᱱᱟ, ᱠᱤ ᱠᱚᱢᱮᱱᱴ ᱟᱠᱚ ᱠᱟᱹᱱᱟᱹᱧ, ᱠᱚᱱᱴᱟᱠᱴ ᱱᱚᱢᱵᱚᱨ ᱤᱧ ᱵᱷᱮᱡᱟ ᱟᱠᱚ ᱠᱟᱱᱟ, ᱠᱚᱱᱴᱟᱠᱴ ᱯᱮ ᱤᱧ ᱥᱟᱶ ᱯᱨᱚᱯᱚᱨ ᱮᱰᱨᱮᱥ ᱧᱟᱢ ᱵᱟᱠᱷᱨᱟ, ᱚᱠᱚᱭ ᱵᱟᱠᱚ ᱠᱚᱱᱴᱟᱠᱴ ᱮᱜᱼᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱟᱨ ᱱᱤᱛᱚᱝ ᱱᱚᱰᱮ ᱴᱟᱭᱤᱢ ᱦᱩᱭᱩᱜ ᱠᱟᱱᱟ ᱰᱤᱢᱯᱩᱨ ᱨᱮ ᱪᱮ ᱰᱤᱢᱟᱯᱩᱨ ᱨᱮᱜᱮ ᱢᱤᱱᱟᱹᱧᱟ᱾ ᱴᱟᱭᱤᱢ ᱦᱩᱭᱩᱜ ᱠᱟᱱᱟ 12 ᱵᱟᱡᱽ ᱠᱮ 10᱾ ᱟᱨ ᱡᱷᱟᱲᱠᱷᱚᱸᱰ ᱯᱟᱦᱴᱟ ᱠᱷᱚᱱ ᱟᱵᱚᱨᱮᱱ ᱦᱚᱲ ᱠᱤᱪᱷᱩ ᱜᱟᱱ ᱱᱚᱰᱮ ᱢᱟᱱᱮ ᱡᱚᱵ ᱟᱠᱟᱫ ᱠᱚ, ᱢᱟᱱᱮ ᱤᱧ ᱦᱚᱸ ᱵᱟᱹᱧ ᱵᱟᱰᱟᱭᱟ ᱱᱚᱰᱮ ᱡᱚᱵ ᱮᱜᱼᱟ ᱪᱮᱫ ᱠᱚ ᱠᱟᱹᱢᱤ ᱠᱟᱱᱟ ᱠᱚ᱾ ᱢᱤᱫᱴᱟᱝ ᱯᱷᱮᱢᱤᱞᱤ ᱢᱮᱱᱟᱜ ᱠᱚᱣᱟ, ᱩᱱᱠᱩ ᱡᱟᱥᱴ 11:30 ᱵᱟᱡᱮ ᱞᱮᱠᱟ ᱠᱚ ᱠᱚᱞ ᱠᱮᱜᱼᱟ ᱡᱮ, "ᱵᱟᱹᱵᱩ, ᱟᱢᱟᱜ ᱵᱷᱤᱰᱤᱭᱳ ᱞᱮ ᱧᱮᱞ ᱵᱟᱲᱟᱭᱟ, ᱛᱚ ᱟᱢ ᱥᱟᱶ ᱡᱩᱫᱤ ᱰᱤᱢᱟᱯᱩᱨ ᱨᱮ ᱢᱮᱱᱟᱢᱟ, ᱦᱮᱡ ᱫᱟᱲᱮᱭᱟᱜ ᱠᱷᱟᱱ ᱦᱤᱡᱩᱜ ᱢᱮ᱾" ᱟᱫᱚᱧ ᱢᱮᱛᱟᱫ ᱠᱚᱣᱟ, "ᱟᱪᱪᱷᱟ, ᱴᱷᱤᱠ ᱜᱮᱭᱟ, ᱤᱧ ᱦᱚᱸ ᱠᱤᱪᱷᱩ ᱜᱟᱱ ᱤᱱᱯᱷᱚᱨᱢᱮᱥᱚᱱ ᱱᱚᱰᱮᱱ ᱠᱚ ᱥᱟᱱᱛᱟᱲ ᱵᱟᱵᱚᱫ ᱛᱮᱧ ᱧᱟᱢ ᱫᱟᱲᱮᱭᱟᱜᱼᱟ᱾ ᱟᱨ ᱚᱠᱚᱭ ᱠᱚ ᱟᱯᱮ ᱦᱚᱸ ᱫᱷᱚᱨᱚ ᱱᱚᱰᱮᱱ ᱠᱚ ᱥᱟᱱᱛᱟᱲ ᱚᱠᱟ ᱨᱮᱠᱚ ᱛᱟᱦᱮᱱᱟ, ᱪᱮᱫ ᱠᱚ ᱯᱨᱚᱯᱚᱨᱞᱤ ᱠᱟᱹᱴᱤᱡ ᱠᱚᱢᱮᱱᱴ ᱟᱹᱧ ᱯᱮ, ᱟᱨ ᱵᱟᱝᱠᱷᱟᱱ ᱫᱚ ᱯᱷᱳᱱ ᱫᱟᱲᱮᱭᱟᱹᱧᱟ ᱯᱮ, ᱤᱧᱟᱹᱜ ᱠᱚᱱᱴᱟᱠᱴ ᱱᱚᱢᱵᱚᱨ ᱰᱤᱥᱠᱨᱤᱯᱥᱚᱱ ᱨᱮ ᱢᱮᱱᱟᱜᱼᱟ᱾" ᱛᱚ ᱩᱱᱠᱩ ᱛᱮᱠᱚ ᱚᱲᱟᱜ ᱜᱮ ᱱᱟᱜ ᱤᱧ ᱥᱮᱱᱚᱜ ᱠᱟᱱᱟ᱾ ᱱᱚᱰᱮ ᱠᱷᱚᱱᱟᱜ ᱢᱟᱲᱟᱝ ᱮᱴᱤᱮᱢ ᱤᱧ ᱥᱮᱱᱚᱜᱼᱟ, ᱯᱩᱭᱥᱟᱹ ᱠᱤᱪᱷᱩ ᱜᱟᱱ ᱤᱧ ᱣᱤᱰᱨᱚ ᱧᱚᱜᱟ᱾ ᱛᱟᱨᱯᱚᱨᱮ ᱣᱤᱰᱨᱚ ᱠᱟᱛᱮ ᱥᱮᱱᱚᱜ ᱱᱟᱦᱟᱜ ᱤᱧ ᱟᱠᱚ ᱚᱲᱟᱜ, ᱥᱴᱮᱥᱚᱱ ᱤᱧ ᱥᱮᱱᱚᱜᱼᱟ᱾ ᱚᱸᱰᱮ ᱟᱠᱚᱨᱮᱱ ᱵᱟᱹᱵᱩ ᱢᱤᱫᱴᱟᱝ ᱦᱤᱡᱩᱜ ᱠᱟᱱᱟ, ᱫᱟᱫᱟ ᱦᱚᱲ, ᱨᱳᱦᱤᱛ ᱢᱮᱱᱛᱮ, ᱩᱱᱤ ᱱᱟᱦᱟᱜ ᱦᱮᱡ ᱠᱟᱛᱮ ᱱᱟᱦᱟᱜ ᱤᱫᱤᱭᱤᱧᱟ᱾ ᱟᱨ ᱱᱤᱭᱟᱹ ᱫᱷᱟᱣ ᱫᱚ ᱡᱮᱦᱮᱛᱩ ᱢᱟᱱᱮ ᱟᱥᱟᱢ ᱠᱚᱨᱮ ᱭᱟ ᱳᱰᱤᱥᱟ ᱠᱚᱨᱮᱧ ᱛᱟᱦᱮᱱ ᱠᱷᱟᱱ ᱦᱚᱲ ᱵᱟᱹᱧ ᱯᱟᱨᱤᱥᱟᱱ ᱠᱚᱣᱟ, ᱤᱧ ᱤᱫᱤ ᱠᱚᱣᱟ ᱡᱟᱦᱟᱸ ᱴᱷᱮᱱ ᱠᱚ᱾ ᱞᱟᱥᱴ ᱴᱟᱭᱤᱢ ᱜᱳᱦᱟᱴᱤ ᱨᱮ ᱵᱤᱡᱚᱭ ᱫᱟᱫᱟ ᱢᱮᱱᱛᱮ ᱢᱤᱫᱴᱟᱝ ᱠᱟᱨ ᱛᱮ ᱵᱟᱭ ᱤᱫᱤ ᱦᱚᱴᱚ ᱠᱟᱫ ᱛᱤᱧ ᱛᱟᱦᱮᱸᱫ ᱨᱮᱞᱣᱮ ᱥᱴᱮᱥᱚᱱ᱾ ᱟᱫᱚ ᱨᱮᱞᱣᱮ ᱥᱴᱮᱥᱚᱱ ᱨᱮᱢᱟ ᱴᱨᱮᱱ ᱵᱟᱹᱧ ᱧᱟᱢ ᱞᱮᱜᱼᱟ, ᱟᱫᱚ ᱤᱧ ᱫᱚ ᱚᱸᱰᱮ ᱜᱤᱧ ᱵᱟᱥᱟᱭᱮᱱᱟ᱾ ᱟᱫᱚ ᱟᱹᱲᱤᱥ ᱧᱚᱜ ᱮᱱᱟ ᱯᱟᱞᱮᱱ, ᱟᱫᱚ ᱠᱚᱞ ᱵᱟᱹᱧ ᱠᱚᱞ ᱟᱫᱮᱭᱟ ᱠᱤ ᱱᱚᱰᱮ ᱴᱨᱮᱱ ᱵᱟᱹᱧ ᱧᱟᱢ ᱞᱮᱜᱼᱟ ᱢᱮᱱᱛᱮ᱾ ᱛᱚ ᱟᱠᱚ ᱢᱟᱠᱚ ᱪᱤᱱᱛᱟᱹᱭ ᱜᱮᱭᱟ, ᱵᱟᱴ ᱤᱧ ᱫᱚ ᱜᱤᱫᱽᱨᱟᱹ ᱠᱷᱚᱱ ᱜᱮ ᱚᱱᱠᱟᱱ ᱜᱤᱧ, ᱡᱟᱹᱥᱛᱤ ᱠᱟᱹᱴᱤᱡ ᱠᱮᱭᱟᱨᱞᱮᱥ ᱜᱤᱭᱟᱹᱧ ᱱᱤᱡᱮ ᱦᱚᱸ ᱟᱨ ᱦᱚᱲ ᱦᱚᱸ᱾ ᱟᱨ ᱵᱟᱝᱠᱷᱟᱱ ᱡᱟᱹᱥᱛᱤ ᱦᱚᱲ ᱢᱟᱱᱮ ᱵᱟᱭ ᱯᱟᱨᱤᱥᱟᱱ ᱥᱟᱱᱟᱧᱟ᱾ ᱟᱨ ᱤᱧ ᱦᱩᱱᱟᱹᱧ ᱠᱚᱞ ᱠᱮᱭᱟ, ᱟᱨᱦᱚᱸ ᱵᱤᱡᱚᱭ ᱵᱷᱟᱭ ᱧᱤᱫᱟᱹ ᱦᱩᱱᱟᱹᱝ ᱮ ᱦᱮᱡ ᱠᱚᱜᱼᱟ, ᱤᱧᱮ ᱤᱫᱤ ᱠᱤᱧᱟ᱾ ᱛᱚ ᱚᱱᱟ ᱠᱷᱚᱱ ᱵᱮᱴᱟᱨᱤᱧ ᱵᱷᱟᱹᱵᱤ ᱠᱮᱫᱟ 3-4 ᱜᱷᱚᱱᱴᱟ ᱥᱴᱮᱥᱚᱱ ᱨᱮᱜᱤᱧ ᱛᱟᱦᱮᱱᱟ, ᱟᱨ ᱛᱟᱨᱯᱚᱨᱮ ᱱᱟᱦᱟᱜ ᱤᱧ ᱴᱨᱮᱱ ᱛᱮ ᱱᱟᱦᱟᱜ ᱤᱧ ᱥᱮᱱᱚᱜᱼᱟ᱾ ᱟᱫᱚ ᱛᱚ ᱚᱱᱠᱟ ᱠᱟᱛᱷᱟ᱾ ᱛᱚ ᱱᱤᱛᱚᱝ ᱢᱟᱲᱟᱝ ᱯᱩᱭᱥᱟᱹ ᱠᱚᱵᱚᱱ ᱣᱤᱰᱨᱚᱭᱟ, ᱟᱨ ᱥᱮᱛᱟᱜ ᱠᱷᱟᱹᱞᱤ ᱢᱤᱫᱴᱟᱝ ᱵᱤᱥᱠᱤᱴ ᱤᱧ ᱡᱚᱢ ᱞᱮᱜᱼᱟ᱾ ᱛᱚ ᱧᱮᱞ ᱤᱧ ᱡᱚᱢᱟ ᱫᱷᱚᱨᱚ ᱵᱮᱥᱟᱜ ᱡᱟᱦᱟᱱᱟᱜ ᱤᱧ ᱧᱟᱢ ᱠᱷᱟᱱ ᱤᱧ ᱡᱚᱢᱟ, ᱯᱩᱭᱥᱟᱹ ᱣᱤᱰᱨᱚ ᱠᱟᱛᱮ᱾ ᱠᱮᱥ ᱯᱩᱨᱟᱹ ᱪᱟᱵᱟ ᱟᱠᱟᱱᱟ ᱤᱧ ᱴᱷᱮᱱ᱾ ᱣᱤᱰᱨᱚ ᱠᱟᱛᱮᱧ ᱫᱚᱦᱚ ᱠᱟᱜᱼᱟ, ᱛᱟᱨᱯᱚᱨᱮ ᱱᱟᱦᱟᱜ ᱥᱴᱮᱥᱚᱱᱤᱧ ᱥᱮᱱᱚᱜᱼᱟ, ᱛᱟᱨᱯᱚᱨᱮ ᱟᱠᱚ ᱚᱲᱟᱜ ᱱᱟᱦᱟᱜ ᱵᱚᱱ ᱥᱮᱱᱚᱜᱼᱟ᱾ ᱛᱟᱨᱯᱚᱨᱮ ᱤᱱᱯᱷᱚᱨᱢᱮᱥᱚᱱ ᱠᱤᱪᱷᱩ ᱜᱟᱱ ᱱᱟᱦᱟᱜ ᱵᱚᱱ ᱚᱰᱚᱠᱟ, ᱛᱟᱨᱯᱚᱨᱮ ᱟᱵᱚ ᱱᱚᱰᱮᱱ ᱠᱚ ᱥᱟᱱᱛᱟᱲ ᱦᱚᱸᱵᱚᱱ ᱧᱮᱞ ᱠᱚᱣᱟ ᱟᱨ ᱱᱚᱰᱮᱱ ᱠᱚ ᱞᱳᱠᱟᱞ ᱴᱨᱟᱭᱤᱵᱽ ᱦᱚᱸ᱾ ᱛᱚ ᱛᱮᱦᱮᱧ ᱱᱟᱦᱟᱜ ᱤᱧ ᱰᱤᱢᱯᱩᱨ ᱨᱮ ᱢᱤᱱᱟᱹᱧᱟ, ᱜᱟᱯᱟ ᱱᱟᱦᱟᱜ ᱰᱤᱢᱯᱩᱨ ᱨᱮᱭᱟᱜ ᱡᱟᱦᱟᱸ ᱴᱨᱟᱭᱵᱮᱞ ᱢᱟᱨᱠᱮᱴ ᱤᱧ ᱮᱠᱥᱯᱞᱳᱨᱟ, ᱚᱱᱟ ᱠᱷᱟᱹᱛᱤᱨ ᱜᱮ 4 ᱫᱤᱱ ᱠᱷᱚᱱ ᱰᱤᱢᱟᱯᱩᱨ ᱨᱮᱜᱮ ᱢᱤᱱᱟᱹᱧᱟ᱾ ᱛᱟᱨᱯᱚᱨᱮ ᱱᱟᱦᱟᱜ ᱠᱳᱦᱤᱢᱟ ᱪᱮ ᱠᱳᱦᱤᱢᱟ ᱵᱚᱱ ᱥᱮᱱᱚᱜᱼᱟ ᱱᱟᱦᱟᱜ᱾ ᱛᱚ ᱠᱳᱦᱤᱢᱟ ᱯᱟᱥᱴᱟ ᱨᱮ, ᱠᱳᱦᱤᱢᱟ ᱪᱮ ᱠᱳᱦᱤᱢᱟ ᱯᱟᱥᱴᱟ ᱨᱮ, ᱚᱱᱟ ᱯᱟᱥᱴᱟ ᱨᱮ ᱡᱟᱦᱟᱸᱭ ᱠᱚ ᱢᱮᱱᱟᱜ ᱯᱮ ᱠᱷᱟᱱ ᱤᱧ ᱠᱚᱢᱮᱱᱴ ᱠᱟᱛᱮ ᱯᱮ ᱞᱟᱹᱭ ᱫᱟᱲᱮᱭᱟᱹᱧᱟ, ᱵᱟᱝᱠᱷᱟᱱ ᱯᱮ ᱠᱚᱞ ᱫᱟᱲᱮᱭᱟᱹᱧᱟ᱾ ᱪᱚᱞᱚ᱾ ᱥᱴᱮᱥᱚᱱ᱾ ᱮᱠᱪᱩᱭᱮᱞᱤ ᱤᱧ ᱴᱷᱮᱱ ᱥᱞᱤᱯᱤᱝ ᱵᱮᱜᱽ ᱵᱟᱭ ᱛᱟᱦᱮᱸ ᱞᱮᱱᱟ, ᱢᱟᱱᱮ ᱤᱧ ᱦᱟᱸᱜ ᱦᱤᱡᱩᱜ ᱠᱟᱱ ᱫᱤᱱ ᱦᱟᱸᱜ ᱠᱮᱢᱯᱤᱝ ᱟ ᱱᱟᱜᱟᱞᱮᱱᱰ ᱟᱨ ᱢᱤᱡᱳᱨᱟᱢ ᱨᱮ, ᱢᱚᱱᱤᱯᱩᱨ ᱨᱮ᱾ ᱢᱟᱱᱮ ᱱᱚᱣᱟ ᱢᱟ ᱦᱟᱸᱜ ᱫᱚᱨᱠᱟᱨ ᱜᱮᱭᱟ, ᱛᱤᱧ ᱥᱞᱤᱯᱤᱝ ᱵᱮᱜᱽ ᱢᱤᱫᱴᱟᱝ ᱤᱧ ᱦᱟᱛᱟᱣ ᱠᱮᱜᱼᱟ ᱟᱨ ᱢᱤᱫᱴᱟᱝ ᱨᱮᱱᱤ ᱠᱳᱴ, ᱪᱮᱫᱟᱜ ᱥᱮ ᱱᱚᱰᱮ ᱥᱚᱠᱛᱚᱭ ᱫᱟᱜᱮᱜᱼᱟ᱾ ᱱᱤᱛᱚᱜ ᱢᱟᱱᱮ ᱨᱮᱱᱤ ᱥᱤᱡᱤᱱ 3-4 ᱪᱟᱸᱫᱚ ᱢᱮᱱᱟᱜᱼᱟ᱾ ᱛᱚ ᱱᱚᱣᱟ ᱵᱟᱨᱭᱟᱧ ᱦᱟᱛᱟᱣ ᱠᱮᱜᱼᱟ ᱟᱨ ᱠᱤᱪᱷᱩ ᱜᱟᱱ ᱴᱤ ᱥᱟᱨᱴ ᱦᱟᱛᱟᱣ ᱨᱮᱭᱟᱜ ᱛᱟᱦᱮᱸ ᱞᱮᱱᱟ, ᱵᱟᱴ ᱵᱟᱦᱨᱮ ᱠᱷᱚᱱᱤᱧ ᱦᱟᱛᱟᱣᱟ, ᱱᱚᱰᱮ ᱠᱟᱹᱴᱤᱡ ᱯᱨᱟᱭᱤᱥ ᱠᱚ ᱠᱟᱹᱴᱤᱡ ᱯᱨᱚᱵᱞᱮᱢ ᱧᱚᱜᱚᱜ ᱠᱟᱱᱟ᱾ ᱟᱨ ᱤᱧᱟᱹᱜ ᱵᱟᱞᱟᱱᱥ, ᱳ ᱵᱷᱟᱭ, ᱦᱚᱸ, ᱤᱧ ᱯᱩᱭᱥᱟᱹᱧ ᱴᱨᱟᱱᱥᱯᱷᱟᱨ ᱟᱭ ᱨᱮᱜᱮ, ᱠᱤᱱᱛᱩ ᱵᱮᱥ ᱜᱮᱭᱟ᱾ मतलब ये भी होता है ना, ठंडा से भी बचने के लिए होता है ना, ᱛᱚ ᱨᱟᱵᱟᱝ ᱠᱷᱚᱱ ᱡᱚᱛᱚ ᱵᱟᱠᱷᱨᱟ ᱱᱚᱣᱟ ᱢᱤᱫᱴᱟᱝ ᱥᱞᱤᱯᱤᱝ ᱵᱮᱜᱽ ᱱᱤᱦᱟᱹᱛ ᱜᱮ ᱫᱚᱨᱠᱟᱨ ᱛᱟᱦᱮᱱᱟ ᱟᱨ ᱵᱟᱭ ᱨᱟᱵᱟᱝ ᱤᱧᱟ᱾ ᱛᱚ ᱫᱮᱞᱟ ᱦᱟᱛᱟᱣ ᱵᱟᱲᱟ ᱦᱩᱭ ᱠᱮᱜᱼᱟ, ᱠᱤᱪᱷᱩ ᱜᱟᱱ ᱧᱮᱞᱤᱧ ᱪᱮᱫ ᱤᱧ ᱦᱟᱛᱟᱣᱮᱫᱼᱟ ᱥᱮ ᱵᱟᱝᱟ, ᱵᱟᱴ ᱱᱚᱣᱟ ᱵᱟᱨᱭᱟ ᱥᱟᱢᱟᱱ ᱫᱚ ᱤᱢᱯᱚᱨᱴᱮᱱᱴ ᱛᱟᱦᱮᱸ ᱞᱮᱱᱟ᱾ ᱡᱚᱦᱟᱨ ᱜᱮ᱾ ᱡᱚᱦᱟᱨ ᱠᱟᱠᱩ᱾ ᱡᱚᱦᱟᱨ, ᱡᱚᱦᱟᱨ᱾ आइए, प्लीज। ᱟᱥᱟᱢ ᱥᱟᱭᱤᱰ ᱦᱚᱸ ᱵᱟᱵᱟ᱾ ᱟᱥᱟᱢ ᱥᱟᱭᱤᱰ ᱠᱚ᱾ ᱟᱥᱟᱢ ᱨᱮ ᱛᱚ ᱟᱥᱟᱢ ᱨᱮᱫᱚ ᱢᱮᱱᱟᱜ ᱜᱮᱭᱟ ᱯᱟᱞᱮ, ᱚᱱᱟ ᱟᱥᱟᱢ ᱦᱚᱸ, ᱟᱥᱟᱢ ᱵᱚᱰᱟᱨ ᱫᱷᱟᱨᱮ ᱫᱷᱟᱨᱮ ᱛᱮ ᱢᱮᱱᱟᱜ ᱠᱚᱣᱟ, ᱛᱮᱦᱮᱧ ᱠᱚ ᱢᱮᱥᱮᱡᱮᱫ ᱛᱟᱦᱮᱸᱫ᱾ ᱠᱤᱱᱛᱩ ᱱᱚᱛᱮ ᱨᱮᱦᱚᱸ ᱢᱮᱱᱟᱜ ᱠᱚᱣᱟ, ᱢᱟᱱᱮ ᱠᱚᱢᱮᱱᱴ ᱠᱚ ᱦᱮᱡ ᱵᱟᱲᱟᱜᱼᱟ, ᱢᱮᱱᱟᱜ ᱠᱚᱣᱟ, ᱠᱤᱱᱛᱩ ᱯᱩᱨᱟᱹ ᱩᱱᱠᱩ ᱫᱚ ᱱᱮᱯᱟᱞ ᱯᱟᱥᱴᱟ ᱠᱷᱚᱱ ᱠᱚ ᱦᱮᱡ ᱟᱠᱟᱱᱟ ᱠᱚ ᱞᱟᱹᱭ᱾ ᱦᱳᱭ, ᱩᱱᱠᱩ ᱜᱮ, ᱩᱱᱠᱩ ᱡᱟᱦᱟᱸᱭ ᱱᱩᱠᱩ ᱱᱚᱰᱮ ᱥᱟᱱᱰᱮ ᱢᱟᱨᱠᱮᱴ ᱠᱚ ᱦᱤᱡᱩᱜ ᱫᱚ, ᱩᱱᱠᱩ ᱜᱮ᱾ ᱩᱱᱠᱩ ᱜᱮ᱾ ᱵᱟᱝᱟ, ᱮᱠᱪᱩᱭᱮᱞᱤ ᱥᱟᱱᱰᱮ ᱢᱟᱨᱠᱮᱴ ᱨᱮᱦᱚᱸ ᱨᱚᱲ ᱵᱟᱲᱟ ᱟᱠᱟᱫ ᱠᱚ᱾ ᱥᱟᱱᱰᱮ ᱢᱟᱨᱠᱮᱴ ᱱᱚᱰᱮ ᱥᱩᱨ ᱨᱮᱜᱮ ᱢᱮᱱᱟᱜᱼᱟ, 5-10 ᱢᱤᱱᱤᱴ᱾ ᱵᱟᱥᱟ ᱜᱮ ᱚᱠᱟ ᱨᱮᱠᱚ ᱵᱟᱥᱟᱜ ᱠᱟᱱᱟ ᱱᱮᱛᱟᱨ? ᱮᱠᱪᱩᱭᱮᱞᱤ, ᱯᱷᱟᱭᱱᱟᱞᱤ ᱦᱮᱡ ᱠᱟᱛᱮ ᱫᱟᱫᱟ ᱛᱟᱠᱚᱣᱟᱜ ᱚᱲᱟᱜ ᱴᱷᱮᱱᱤᱧ ᱥᱮᱴᱮᱨ ᱟᱠᱟᱱᱟ᱾ ᱟᱨ ᱪᱤᱞᱤ ᱴᱩᱰᱩ ᱛᱟᱵᱤᱱ ᱧᱩᱛᱩᱢ? ᱵᱟᱥᱛᱟ ᱴᱩᱰᱩ᱾ ᱵᱟᱥᱛᱟ ᱴᱩᱰᱩ᱾ ᱮᱠᱪᱩᱭᱮᱞᱤ ᱨᱮ ᱱᱩᱠᱩ ᱡᱟᱦᱟᱸ ᱢᱟᱨᱮ ᱫᱤᱥᱚᱢ ᱫᱚ ᱚᱠᱟᱨᱮ? ᱡᱷᱟᱲᱠᱷᱚᱸᱰ, ᱜᱷᱟᱴᱥᱤᱞᱟᱹ᱾ ᱜᱷᱟᱴᱥᱤᱞᱟᱹ ᱥᱮ? ᱦᱮᱸ᱾ ᱮᱠᱪᱩᱭᱮᱞᱤ ᱜᱷᱟᱴᱥᱤᱞᱟᱹ ᱢᱟᱧ ᱥᱮᱱ ᱵᱟᱲᱟ ᱟᱠᱟᱱᱟ, ᱠᱤᱱᱛᱩ ᱯᱨᱚᱯᱚᱨ ᱢᱟᱱᱮ ᱚᱱᱟ ᱮᱨᱤᱭᱟ ᱧᱩᱛᱩᱢ ᱠᱚ ᱢᱟ ᱱᱟᱦᱟᱜ ᱵᱟᱹᱧ ᱵᱟᱲᱟᱭᱟ, ᱵᱟᱴ ᱜᱷᱟᱴᱥᱤᱞᱟᱹ ᱫᱚ ᱥᱮᱱ ᱟᱠᱟᱱᱟᱹᱧ᱾ ᱟᱨ ᱵᱟᱹᱧ ᱮᱠᱥᱯᱮᱠᱴ ᱞᱮᱫᱟ, ᱤᱧ ᱫᱚᱧ ᱱᱚᱝᱠᱟᱧ ᱢᱚᱱᱮᱭᱮᱫ ᱛᱟᱦᱮᱱ ᱡᱮ ᱟᱥᱟᱢ ᱭᱟ ᱟᱥᱟᱢ ᱠᱤᱝᱵᱟ ᱜᱩᱣᱟᱦᱟᱴᱤ ᱥᱮᱫ ᱨᱮᱱ ᱦᱚᱲ ᱦᱮᱡ ᱠᱟᱛᱮ ᱱᱚᱛᱮ ᱨᱮ ᱢᱮᱱᱟᱜ ᱠᱚᱣᱟ, ᱠᱤᱱᱛᱩ ᱵᱟᱹᱧ ᱵᱷᱟᱹᱵᱤ ᱞᱮᱫᱟ ᱡᱷᱟᱲᱠᱷᱚᱸᱰ ᱨᱮᱱ ᱦᱚᱲ ᱦᱚᱸ ᱱᱚᱰᱮ ᱢᱮᱱᱟᱜ ᱠᱚᱣᱟ ᱢᱮᱱᱛᱮ᱾ ᱛᱚ ᱦᱮᱡ ᱡᱚᱠᱷᱚᱱ ᱜᱮᱢ ᱯᱷᱳᱱ ᱠᱮᱜᱼᱟ, ᱛᱚ ᱤᱧ ᱦᱚᱸ ᱠᱩᱥᱤᱧ ᱵᱩᱡᱷᱟᱹᱣ ᱠᱮᱫᱟ, ᱪᱚᱞᱚ ᱦᱮᱡ ᱞᱮᱱ ᱜᱤᱧ, ᱫᱟᱬᱟ ᱵᱟᱲᱟ ᱟᱹᱜᱩᱭᱟᱹᱧ᱾ ᱟᱨ ᱯᱩᱨᱟᱹ ᱯᱷᱮᱢᱤᱞᱤ ᱱᱚᱰᱮ ᱢᱮᱱᱟᱜ ᱠᱚᱣᱟ᱾ ᱟᱨ ᱟᱹᱵᱤᱱ ᱫᱚ ᱟᱥᱟᱢ, ᱟᱥᱟᱢ ᱨᱟᱭᱯᱷᱚᱞ᱾ ᱟᱥᱟᱢ ᱨᱟᱭᱯᱷᱚᱞ ᱨᱮᱠᱤᱱ ᱰᱤᱯᱷᱮᱱᱥ ᱨᱮ ᱡᱚᱵ ᱮᱜᱼᱟ ᱠᱤᱱ᱾ ᱟᱨ ᱱᱚᱰᱮ ᱱᱟᱦᱟᱜ ᱠᱣᱟᱴᱟᱨ ᱠᱚ ᱧᱟᱢ ᱟᱠᱟᱫ, ᱱᱚᱰᱮ ᱜᱮ ᱢᱮᱱᱟᱜ ᱠᱚᱣᱟ᱾ ᱛᱤᱱᱟᱹᱜ ᱥᱮᱨᱢᱟ ᱦᱩᱭᱱᱟ ᱱᱚᱰᱮ? 5 ᱥᱮᱨᱢᱟ᱾ 5 ᱵᱚᱪᱷᱚᱨ ᱥᱮ? 5 ᱵᱚᱪᱷᱚᱨ ᱦᱩᱭᱮᱱᱟ ᱱᱚᱰᱮ ᱢᱮᱱᱟᱜ ᱠᱚᱣᱟ ᱱᱟᱦᱟᱜ᱾ ᱛᱚ ᱵᱮᱥᱤᱧ ᱵᱩᱡᱷᱟᱹᱣ ᱠᱮᱜᱼᱟ᱾ ᱱᱤᱛᱚᱝ ᱵᱨᱮᱠᱯᱷᱟᱥᱴ ᱠᱚ, ᱵᱨᱮᱠᱯᱷᱟᱥᱴ ᱢᱟ ᱱᱟᱥᱛᱟ, ᱵᱨᱮᱠᱯᱷᱟᱥᱴ ᱴᱟᱭᱤᱢ ᱦᱚᱸ ᱯᱟᱨᱚᱢ ᱟᱠᱟᱱᱟ, ᱵᱟᱴ ᱤᱧ ᱦᱚᱸ ᱮᱠᱪᱩᱭᱮᱞᱤ ᱥᱮᱛᱟᱜ ᱵᱤᱥᱠᱤᱴ ᱤᱧ ᱡᱚᱢ ᱞᱮᱜᱼᱟ᱾ ᱤᱧ ᱥᱮᱛᱟᱜ ᱴᱟᱭᱤᱢ ᱵᱨᱮᱠᱯᱷᱟᱥᱴ ᱚᱸᱰᱮᱧ ᱯᱟᱸᱡᱟ ᱵᱟᱲᱟ ᱠᱮᱜᱼᱟ, ᱵᱟᱹᱧ ᱧᱟᱢ ᱞᱮᱜᱼᱟ ᱵᱮᱥᱟᱜ ᱵᱨᱮᱠᱯᱷᱟᱥᱴ ᱱᱚᱰᱮ ᱩᱱᱟᱹᱜ, ᱢᱟᱱᱮ ᱚᱱᱟ ᱡᱟᱦᱟᱸ ᱯᱟᱥᱴᱟ ᱨᱤᱧ ᱛᱟᱦᱮᱸ ᱞᱮᱱᱟ, ᱤᱧᱟᱹᱜ ᱦᱳᱴᱮᱞ ᱛᱟᱦᱮᱸ ᱞᱮᱱᱟ, ᱚᱸᱰᱮ ᱵᱮᱥᱟᱜ ᱡᱚᱢᱟᱜ ᱵᱟᱭ ᱛᱟᱦᱮᱸ ᱞᱮᱱᱟ᱾ ᱛᱚ ᱱᱤᱛᱚᱝ ᱡᱚᱢ ᱧᱚᱜ ᱞᱟᱹᱜᱤᱫ, ᱛᱟᱨᱯᱚᱨᱮ ᱱᱟᱦᱟᱜ ᱜᱟᱞᱢᱟᱨᱟᱣ ᱵᱟᱲᱟᱜ ᱠᱟᱱ ᱛᱟᱦᱮᱸ ᱞᱮ ᱟᱹᱰᱤ ᱜᱟᱱ, ᱟᱫᱷᱟ ᱜᱷᱚᱱᱴᱟ ᱜᱟᱱ ᱦᱩᱭᱮᱱᱟ᱾ ᱛᱚ ᱚᱱᱟᱜᱮ ᱟᱠᱚ ᱦᱚᱸ ᱠᱩᱥᱤ ᱢᱮᱱᱟᱜ ᱠᱚᱣᱟ, ᱮᱴᱞᱤᱥᱴ ᱤᱧ ᱦᱮᱡ ᱮᱱᱟᱹᱧ, ᱫᱤᱱ ᱠᱚ ᱧᱮᱞᱤᱧ ᱠᱟᱱᱟ᱾ ᱮᱠᱫᱚᱢ ᱟᱹᱰᱤ ᱠᱩᱥᱤ ᱢᱮᱱᱟᱜ ᱞᱮᱭᱟ᱾ ᱟᱨ ᱩᱱᱟᱹᱜ ᱥᱟᱺᱜᱤᱧ ᱨᱮ ᱛᱟᱦᱮᱸ ᱦᱚᱲ ᱥᱮ ᱟᱵᱚ ᱦᱚᱲ ᱡᱚᱠᱷᱚᱱ ᱢᱟᱱᱮ ᱟᱹᱛᱩ ᱫᱤᱥᱚᱢ ᱨᱮ ᱛᱟᱦᱮᱸ ᱦᱚᱲ ᱫᱚ ᱚᱱᱟ ᱨᱮᱭᱟᱜ ᱵᱷᱮᱞᱩ ᱵᱟᱠᱚ ᱵᱩᱡᱷᱟᱹᱣᱟ, ᱵᱟᱴ ᱡᱚᱠᱷᱚᱱ ᱱᱤᱡᱚᱨ ᱫᱤᱥᱚᱢ ᱠᱷᱚᱱ ᱡᱟᱦᱟᱸᱭ ᱦᱤᱡᱩᱜᱼᱟ ᱥᱟᱺᱜᱤᱧ ᱠᱷᱚᱱ, ᱠᱩᱥᱤ ᱢᱟ ᱵᱟᱲᱟᱭ ᱜᱮᱭᱟ᱾ ᱮᱠᱪᱩᱭᱮᱞᱤ ᱦᱚᱞᱟ ᱚᱸᱰᱮ ᱫᱟᱫᱟ ᱛᱟᱠᱚ ᱚᱲᱟᱜ ᱥᱮᱱ ᱠᱟᱛᱮ ᱟᱹᱰᱤ ᱜᱷᱟᱹᱲᱤᱡ ᱦᱚᱞᱟ ᱯᱩᱨᱟᱹ ᱫᱤᱱ 1-2 ᱵᱟᱡᱮ ᱠᱷᱚᱱ ᱯᱩᱨᱟᱹ ᱜᱟᱞᱢᱟᱨᱟᱣ ᱠᱟᱱ ᱛᱟᱦᱮᱸᱫ ᱞᱮ᱾ ᱧᱤᱫᱟᱹ ᱡᱚᱢ ᱵᱟᱲᱟ ᱦᱩᱭᱮᱱᱟ, ᱛᱤᱠᱤᱱ ᱵᱮᱲᱟ ᱦᱚᱸ ᱡᱚᱢ ᱵᱟᱲᱟ ᱠᱟᱛᱮ ᱨᱮᱥᱴ ᱵᱟᱲᱟ ᱞᱮᱭᱟᱹᱧ ᱦᱚᱞᱟ᱾ ᱛᱟᱨᱯᱚᱨᱮ ᱧᱤᱫᱟᱹ ᱟᱨᱦᱚᱸ ᱟᱹᱰᱤ ᱜᱟᱱ ᱡᱤᱱᱤᱥ ᱞᱮ ᱜᱟᱞᱢᱟᱨᱟᱣ ᱠᱟᱱ ᱛᱟᱦᱮᱸᱫ, ᱪᱮᱫᱟᱜ ᱥᱮ ᱥᱟᱺᱜᱤᱧ ᱨᱮ ᱢᱮᱱᱟᱜ ᱠᱚᱣᱟ᱾ ᱟᱨ ᱱᱚᱰᱮ ᱡᱟᱦᱟᱸ ᱛᱤᱱᱟᱹᱜ ᱫᱤᱱ ᱟᱠᱚ ᱠᱚ ᱛᱟᱦᱮᱸ ᱠᱟᱱᱟ, ᱚᱱᱟ ᱫᱤᱱ ᱵᱷᱤᱛᱤᱨ ᱨᱮ ᱵᱟᱨ ᱦᱚᱲ ᱜᱮ ᱯᱮᱲᱟ ᱠᱤᱱ ᱦᱮᱡ ᱟᱠᱟᱱᱟ᱾ ᱯᱷᱟᱥᱴ ᱫᱚ ᱟᱠᱚ ᱚᱠᱚᱭ ᱪᱚ ᱯᱮᱲᱟ ᱦᱮᱡ ᱞᱮᱱᱟ, ᱥᱮᱠᱮᱱᱰ ᱫᱚ ᱤᱧ᱾ ᱛᱚ ᱟᱹᱰᱤ ᱜᱟᱱ ᱠᱩᱥᱤ ᱠᱚ ᱛᱟᱦᱮᱸ ᱞᱮᱱᱟ᱾ ᱛᱚ ᱚᱱᱟ ᱦᱤᱥᱟᱹᱵ ᱛᱮ ᱟᱹᱰᱤ ᱜᱟᱱ ᱡᱤᱱᱤᱥ ᱠᱚᱞᱮ ᱰᱤᱥᱠᱟᱥᱚᱱᱮᱫ ᱛᱟᱦᱮᱸᱱ, ᱟᱨ ᱛᱤᱥ ᱱᱟᱜ ᱠᱚ ᱥᱮᱱᱚᱜᱼᱟ ᱪᱮᱫ ᱵᱟᱝᱟ᱾ ᱟᱨ ᱱᱩᱭ ᱵᱟᱹᱵᱩ ᱥᱟᱞᱟᱜ ᱥᱮᱛᱟᱜ ᱵᱮᱨᱮᱫ ᱠᱟᱛᱮ ᱮᱠᱪᱩᱭᱮᱞᱤ ᱡᱟᱦᱟᱸ ᱣᱮᱰᱱᱮᱥᱰᱮ ᱡᱟᱦᱟᱸ ᱢᱟᱨᱠᱮᱴ ᱵᱟᱠᱷᱟᱱ ᱱᱚᱰᱮ ᱥᱴᱮ ᱟᱠᱟᱫᱟᱹᱧ 4-5 ᱫᱤᱱ ᱠᱷᱚᱱ, ᱚᱱᱟ ᱢᱟᱨᱠᱮᱴ ᱮᱠᱥᱯᱞᱳᱨ ᱞᱤᱧ ᱦᱮᱡ ᱞᱮᱱᱟ᱾ ᱟᱨ ᱢᱤᱫᱴᱟᱝ ᱜᱮᱥ ᱪᱩᱞᱦᱟᱹ ᱞᱤᱧ ᱠᱤᱨᱤᱧ ᱠᱮᱜᱼᱟ ᱱᱤᱛᱚᱝ ᱜᱮ, ᱡᱟᱦᱟᱸ ᱫᱚ ᱥᱴᱳᱵᱷ ᱜᱮᱥ ᱠᱟᱱᱟ, ᱠᱮᱢᱯᱤᱝ ᱜᱮᱥ᱾ ᱛᱚ ᱠᱤᱪᱷᱩ ᱜᱟᱱ ᱠᱮᱢᱯᱤᱝ ᱨᱮᱭᱟᱜ ᱣᱮᱰᱱᱮᱥᱰᱮ ᱢᱟᱨᱠᱮᱴ᱾ ᱠᱮᱢᱯᱤᱝ ᱜᱮᱥ ᱢᱟᱱᱮ ᱱᱤᱦᱟᱹᱛ ᱜᱮ ᱡᱟᱹᱨᱩᱨᱤ ᱠᱟᱱᱟ᱾ ᱡᱚᱛᱚ ᱡᱤᱱᱤᱥ ᱤᱧ ᱠᱤᱨᱤᱧ ᱦᱩᱭ ᱠᱮᱜᱼᱟ, ᱥᱴᱳᱵᱷ ᱠᱚ, ᱥᱞᱤᱯᱤᱝ ᱵᱮᱜᱽ, ᱴᱮᱱᱴ, ᱟᱨ ᱵᱟᱹᱭ ᱵᱟᱹᱭ ᱛᱮ ᱡᱚᱛᱚ ᱡᱤᱱᱤᱥ ᱤᱧ ᱠᱤᱨᱤᱧᱮᱜᱼᱟ᱾ ᱛᱚ ᱚᱱᱟ ᱱᱟᱦᱟᱜ ᱛᱤᱧ ᱠᱟᱹᱢᱤ ᱨᱮ ᱞᱟᱜᱟᱜᱼᱟ ᱦᱤᱡᱩᱜ ᱠᱟᱱ ᱴᱟᱭᱤᱢ ᱨᱮ᱾ ᱢᱟᱱᱮ ᱠᱮᱢᱯᱤᱝ ᱨᱮ ᱱᱟᱦᱟᱜ ᱫᱟᱠᱟ ᱠᱚ ᱪᱚᱸᱫᱟ ᱵᱟᱲᱟ ᱦᱩᱭᱩᱜᱼᱟ ᱱᱟᱦᱟᱜ, ᱢᱮᱜᱤ ᱠᱚ ᱵᱮᱱᱟᱣ ᱵᱟᱲᱟ ᱦᱩᱭᱩᱜᱼᱟ᱾ ᱚᱞᱢᱳᱥᱴ ᱡᱚᱛᱚ ᱡᱤᱱᱤᱥ ᱤᱧ ᱠᱤᱨᱤᱧ ᱟᱠᱟᱫᱼᱟ, ᱠᱷᱟᱹᱞᱤ ᱟᱨ ᱢᱤᱫᱴᱟᱝ ᱡᱤᱱᱤᱥ ᱟᱨ ᱵᱟᱨᱴᱟᱝ ᱵᱟᱨᱭᱟ ᱚᱱᱟ ᱯᱟᱹᱛᱤᱞᱤ ᱠᱤᱨᱤᱧ ᱨᱮᱭᱟᱜ ᱛᱤᱧ ᱢᱮᱱᱟᱜᱼᱟ, ᱚᱱᱟ ᱠᱤᱨᱤᱧ ᱞᱮᱠᱷᱟᱱ ᱦᱩᱭᱩᱜᱼᱟ ᱛᱤᱧ᱾ ᱢᱟᱨᱠᱮᱴ ᱞᱤᱧ ᱥᱮᱱᱚᱜ ᱠᱟᱱᱟ ᱟᱨ ᱱᱚᱰᱮᱱᱟᱜ ᱦᱚᱨ ᱵᱟᱯᱮ ᱵᱟᱲᱟᱭ ᱜᱮᱭᱟ ᱚᱠᱟ ᱞᱮᱠᱟᱱᱟ᱾ ᱧᱮᱞ ᱯᱮ᱾ ᱚᱸᱰᱮ ᱜᱮᱵᱚᱱ ᱧᱮᱞᱮᱫ ᱛᱟᱦᱮᱱᱟ᱾ ᱛᱮᱦᱮᱧ ᱧᱮᱞ ᱯᱚᱨᱮ ᱟᱵᱚ ᱚᱲᱟᱜ ᱨᱮ ᱦᱮᱡ ᱮᱱᱟᱭ, ᱟᱵᱚ ᱫᱤᱥᱚᱢ ᱦᱚᱲ, ᱦᱮᱸ᱾ ᱵᱚᱦᱩᱛ ᱨᱟᱹᱥᱠᱟᱹ, ᱚᱱᱟ ᱠᱷᱚᱱ ᱟᱨ ᱠᱩᱥᱤ ᱵᱟᱹᱧ ᱞᱟᱹᱭ ᱫᱟᱲᱮᱭᱟᱜ ᱠᱟᱱᱟ᱾ ᱴᱷᱤᱠ ᱜᱮᱭᱟ, ᱧᱟᱯᱟᱢ ᱮᱱᱟ ᱵᱚᱱ᱾ ᱦᱮᱸ᱾ ᱟᱢ ᱫᱤᱫᱤ ᱞᱟᱹᱭᱮᱫ ᱛᱟᱦᱮᱱ ᱪᱮᱫ ᱜᱤᱯᱷᱴ ᱮᱢᱟᱭ, ᱜᱤᱯᱷᱴ ᱠᱚᱫᱚ ᱫᱩᱞᱟᱹᱲ ᱜᱮᱞᱮ ᱮᱢᱟᱢ ᱠᱟᱱᱟ᱾ ᱦᱮᱸ᱾ ᱴᱷᱤᱠ ᱜᱮᱭᱟ? ᱯᱩᱨᱟᱹ ᱦᱩᱭᱱᱟ ᱵᱟᱝ? ᱦᱮᱸ, ᱠᱩᱠᱢᱩ ᱯᱩᱨᱟᱹ ᱦᱩᱭᱱᱟ᱾ ᱡᱩᱫᱤ ᱮᱴᱟᱜ ᱫᱤᱥᱚᱢ ᱦᱚᱲ ᱠᱷᱟᱱ ᱫᱚ ᱜᱤᱯᱷᱴ ᱠᱟᱛᱮ ᱞᱮ ᱟᱢ ᱞᱮ ᱵᱤᱫᱟᱹᱭ ᱠᱮᱢᱟ, ᱟᱢ ᱫᱚ ᱟᱞᱮ ᱯᱚᱨᱤᱵᱟᱨ ᱠᱟᱱᱟᱢ, ᱦᱮᱸ᱾ ᱵᱟᱞᱮ ᱵᱤᱫᱟᱹᱭ ᱢᱮᱭᱟ, ᱟᱞᱮ ᱯᱚᱨᱤᱵᱟᱨ ᱥᱟᱞᱟᱜ ᱮᱢ ᱡᱩᱲᱟᱹᱣ ᱮᱱᱟ, ᱟᱹᱛᱩ ᱫᱤᱥᱚᱢ ᱦᱚᱲ ᱠᱟᱱᱟᱢ, ᱜᱤᱯᱷᱴ ᱠᱚᱫᱚ ᱵᱟᱞᱮ ᱮᱢᱟ᱾ ᱟᱞᱮᱭᱟᱜ ᱫᱩᱞᱟᱹᱲ ᱫᱚ ᱚᱱᱟ ᱛᱟᱦᱮᱸ ᱫᱤᱞ ᱨᱮᱱᱟᱜ ᱜᱤᱯᱷᱴ ᱞᱮ ᱮᱢᱟ᱾ ᱦᱮᱸ᱾ ᱴᱷᱤᱠ ᱜᱮᱭᱟ, ᱱᱤᱭᱟᱹ ᱢᱮᱱ ᱠᱟᱛᱮ ᱵᱚᱲᱚ ᱵᱟᱹᱵᱩ, ᱦᱮᱸ, ᱡᱚᱦᱟᱨ᱾ ᱯᱚᱨᱤᱵᱟᱨ ᱛᱚᱨᱚᱯ ᱥᱮᱱ ᱠᱷᱚᱱᱟᱜ᱾ ᱟᱨ ᱫᱤᱫᱤᱭᱟᱜ ᱵᱨᱮᱠᱯᱷᱟᱥᱴ, ᱞᱟᱧᱪ, ᱰᱤᱱᱟᱨ ᱱᱟᱦᱟᱜ ᱤᱧ ᱢᱤᱥᱟ, ᱵᱟᱵᱩᱣᱟᱜ ᱠᱚᱯᱷᱤ, ᱤᱵᱷᱤᱱᱤᱝ ᱠᱚᱯᱷᱤ᱾ ᱟᱨ 2 ᱫᱤᱱ ᱛᱟᱦᱮᱸᱭᱮᱱᱟᱹᱧ᱾ ᱤᱧ ᱦᱚᱸ ᱛᱤᱥ ᱢᱟᱱᱮ ᱚᱲᱟᱜ ᱵᱷᱤᱛᱨᱤ ᱨᱮ ᱫᱚ ᱤᱧ ᱫᱚ ᱩᱱᱟᱹᱜ ᱫᱤᱱ ᱫᱚ ᱵᱟᱹᱧ ᱛᱟᱦᱮᱸ ᱠᱟᱱᱟ᱾ 2 ᱫᱤᱱ ᱢᱟᱱᱮ ᱠᱚᱱᱥᱴᱟᱱᱴ ᱱᱚᱰᱮ ᱯᱷᱮᱢᱤᱞᱤ ᱥᱟᱞᱟᱜ ᱤᱧ ᱛᱟᱦᱮᱸᱭᱮᱱᱟ᱾ ᱚᱞᱨᱮᱰᱤ ᱢᱟᱱᱮ ᱤᱧᱟᱹᱜ ᱯᱷᱮᱢᱤᱞᱤ ᱠᱷᱚᱱ ᱢᱟ ᱤᱧ ᱢᱟ ᱥᱟᱺᱜᱤᱧ ᱨᱮᱜᱮ ᱢᱤᱱᱟᱹᱧᱟ, ᱵᱟᱴ ᱤᱧ ᱯᱷᱮᱢᱤᱞᱤ ᱞᱮᱠᱟ ᱜᱮ 2 ᱫᱤᱱ ᱡᱟᱦᱟᱸ ᱠᱚ ᱴᱨᱤᱴ ᱠᱤᱫᱤᱧᱟ ᱠᱚ, ᱟᱹᱰᱤ ᱪᱮᱦᱨᱟ ᱠᱚ ᱯᱮᱲᱟ ᱠᱤᱫᱤᱧᱟ ᱱᱤᱡᱮᱨ ᱚᱲᱟᱜ ᱦᱚᱲ ᱞᱮᱠᱟ᱾ ᱟᱨ 2 ᱫᱤᱱ ᱵᱟᱝᱠᱷᱟᱱ ᱤᱧ ᱫᱚ ᱢᱤᱫᱴᱟᱝ ᱨᱩᱢ ᱵᱷᱤᱛᱨᱤ ᱨᱮ ᱛᱤᱥᱚᱜ ᱤᱧ ᱠᱷᱟᱹᱞᱤ ᱦᱚᱞᱟ ᱟᱹᱭᱩᱵ ᱯᱟᱞᱮ 5-10 ᱵᱷᱤᱛᱨᱤ ᱢᱤᱱᱤᱴ ᱵᱟᱦᱨᱮ ᱛᱤᱧ ᱥᱮᱱ ᱞᱮᱱᱟ᱾ ᱵᱟᱝᱠᱷᱟᱱ ᱤᱧ ᱢᱟ ᱦᱟᱱᱛᱮ ᱱᱟᱛᱮ ᱫᱟᱬᱟᱱ ᱦᱚᱲ᱾ ᱱᱚᱰᱮ ᱪᱮᱫ ᱞᱮᱠᱟ ᱨᱮ ᱪᱚ ᱢᱤᱫᱴᱟᱝ ᱥᱟᱱᱛᱤ, ᱢᱟᱱᱮ ᱱᱚᱰᱮ ᱦᱮᱡ ᱯᱚᱨᱮ ᱱᱚᱣᱟ ᱚᱲᱟᱜ ᱨᱮ ᱥᱟᱱᱛᱤ, ᱯᱩᱨᱟᱹ ᱥᱟᱱᱛᱤ ᱜᱤᱧ ᱛᱟᱦᱮᱸ ᱞᱮᱱᱟ, ᱢᱟᱭᱤᱱᱰ ᱛᱤᱧ ᱯᱩᱨᱟᱹ ᱥᱛᱷᱤᱨᱚ ᱛᱟᱦᱮᱸ ᱞᱮᱱᱟ ᱠᱤ 2 ᱫᱤᱱ ᱨᱮᱥᱴ ᱠᱮᱜ ᱟᱹᱧ ᱯᱩᱨᱟᱹ᱾ ᱟᱨ ᱡᱚᱛᱚ ᱦᱚᱲ ᱟᱹᱰᱤ ᱜᱟᱱ ᱞᱮ ᱰᱤᱥᱠᱟᱥᱚᱱ ᱠᱮᱜᱼᱟ, ᱟᱹᱰᱤ ᱜᱟᱱ ᱞᱮ ᱜᱟᱞᱢᱟᱨᱟᱣ ᱠᱟᱱ ᱛᱟᱦᱮᱸᱫ ᱫᱤᱫᱤ ᱛᱟᱹᱠᱤᱱ ᱥᱟᱞᱟᱜ, ᱫᱟᱫᱟ ᱛᱟᱹᱠᱤᱱ ᱥᱟᱞᱟᱜ, ᱠᱤ ᱪᱮᱫ ᱪᱮᱠᱟᱭᱟᱵᱚᱱ ᱪᱮᱫ ᱵᱟᱝᱟ᱾ ᱟᱹᱰᱤ ᱜᱟᱱ ᱟᱹᱠᱤᱱᱟᱜ ᱦᱚᱲᱟᱜ ᱛᱟᱦᱮᱱᱟ ᱥᱮ, ᱟᱹᱰᱤ ᱜᱟᱱ ᱛᱷᱤᱝᱠᱤᱝ ᱠᱚ᱾ ᱱᱚᱰᱮ ᱛᱟᱦᱮᱸ ᱛᱟᱦᱮᱸ ᱛᱮ ᱟᱠᱚ ᱦᱚᱸ ᱟᱹᱰᱤ ᱫᱤᱱ ᱠᱷᱚᱱ ᱢᱮᱱᱟᱜ ᱠᱚᱣᱟ, ᱟᱫᱚ ᱯᱮᱲᱟ ᱠᱚ ᱵᱟᱠᱚ ᱦᱮᱡ ᱵᱟᱲᱟ ᱟᱠᱟᱱᱟ, ᱟᱹᱰᱤ ᱜᱟᱱ ᱞᱮ ᱜᱟᱞᱢᱟᱨᱟᱜ ᱠᱟᱱ ᱛᱟᱦᱮᱸᱫ᱾ ᱛᱚ ᱟᱹᱰᱤ ᱵᱮᱥᱤᱧ ᱵᱩᱡᱷᱟᱹᱣ ᱠᱮᱜᱼᱟ᱾ ᱟᱨ ᱤᱧ ᱫᱚ ᱮᱠᱥᱯᱮᱠᱴ ᱪᱮᱫ ᱦᱚᱸ ᱵᱟᱹᱧ ᱮᱠᱥᱯᱮᱠᱴ ᱮᱜᱼᱟ, ᱵᱟᱥ ᱱᱚᱝᱠᱟ ᱜᱮ ᱡᱚᱛᱚ ᱦᱚᱲ ᱟᱯᱮ ᱠᱚ ᱡᱚᱛᱚ ᱦᱚᱲ ᱱᱚᱝᱠᱟ ᱜᱮ ᱫᱩᱞᱟᱹᱲ ᱤᱢᱟᱹᱧ ᱯᱮ, ᱟᱨ ᱪᱮᱫ ᱦᱚᱸ ᱵᱟᱝᱟ᱾ ᱟᱨ ᱡᱚᱛᱚ ᱡᱤᱱᱤᱥ ᱤᱧ ᱱᱤᱡᱮ ᱛᱮᱜᱮ ᱱᱟᱜ ᱤᱧ ᱠᱚᱨᱟᱣᱟ, ᱵᱟᱥ ᱟᱯᱮᱭᱟᱜ ᱫᱩᱞᱟᱹᱲ ᱟᱨ ᱢᱟᱱᱮ ᱪᱮᱫ ᱟᱥᱤᱨᱵᱟᱫᱽ ᱛᱟᱦᱮᱸ ᱫᱚᱨᱠᱟᱨ᱾ ᱛᱚ ᱟᱹᱰᱤ ᱟᱹᱰᱤ ᱥᱟᱨᱦᱟᱣ᱾ ᱟᱨ ᱛᱮᱦᱮᱧ ᱱᱚᱰᱮ ᱠᱷᱚᱱᱤᱧ ᱥᱮᱱᱚᱜ ᱠᱟᱱᱟ, ᱦᱤᱡᱩᱜ ᱠᱚ ᱦᱩᱭᱩᱜ ᱠᱟᱱᱟ, ᱟᱨ ᱛᱤᱥ ᱱᱟᱜ ᱤᱧ ᱦᱤᱡᱩᱜᱼᱟ ᱱᱟᱜ ᱱᱚᱰᱮ᱾ ᱱᱤᱛᱚᱜ ᱢᱟ ᱯᱮᱲᱟ ᱠᱟᱱᱟᱞᱮ ᱱᱟᱜ᱾ ᱪᱟᱞᱟᱣ᱾ ᱟᱹᱜᱩ᱾ ᱪᱚᱞᱚ᱾ ᱥᱳ ᱤᱧ ᱨᱮᱞᱣᱮ ᱥᱴᱮᱥᱚᱱ ᱴᱷᱮᱱᱤᱧ ᱦᱮᱡ ᱟᱠᱟᱱᱟ᱾ ᱟᱨ ᱱᱚᱣᱟ ᱫᱚ ᱰᱤᱢᱯᱩᱨᱟ ᱨᱮᱞᱣᱮ ᱥᱴᱮᱥᱚᱱ ᱠᱟᱱᱟ᱾ ᱟᱨ ᱱᱚᱣᱟ ᱵᱷᱤᱰᱤᱭᱳ ᱫᱚ ᱱᱚᱰᱮ ᱜᱤᱧ ᱮᱱᱰ ᱮᱜᱼᱟ᱾ ᱵᱷᱤᱰᱤᱭᱳ ᱫᱚ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ᱾ ᱟᱨ ᱱᱮᱠᱥᱴ ᱵᱷᱤᱰᱤᱭᱳ ᱫᱚ ᱟᱹᱰᱤ ᱤᱱᱴᱟᱨᱮᱥᱴᱤᱝ ᱦᱩᱭᱩᱜ ᱞᱟᱹᱜᱤᱫ᱾ ᱡᱩᱠᱩ ᱵᱷᱮᱞᱤᱧ ᱥᱮᱱᱚᱜ ᱠᱟᱱᱟ, ᱚᱣᱟᱱ ᱚᱯᱷ the Nagaland ᱨᱮ ᱡᱚᱛᱚ ᱠᱷᱚᱱ ᱵᱮᱥᱴ ᱯᱞᱮᱥ ᱴᱨᱮᱠᱤᱝ ᱟᱹᱧ, ᱚᱸᱰᱮᱧ ᱠᱮᱢᱯᱤᱝᱟ ᱱᱟᱦᱟᱜ᱾ ᱱᱮᱠᱥᱴ ᱞᱮᱵᱮᱞ ᱰᱤᱯᱷᱟᱨᱮᱱᱴ ᱴᱟᱭᱤᱯ ᱵᱞᱚᱜ ᱦᱤᱡᱩᱜ ᱞᱟᱹᱜᱤᱫ᱾ ᱛᱚ ᱚᱱᱟ ᱵᱟᱠᱷᱨᱟ ᱟᱯᱮ ᱪᱮᱱᱮᱞ ᱱᱤᱦᱟᱹᱛ ᱥᱟᱵᱥᱠᱨᱟᱭᱤᱵ ᱯᱟᱲᱟᱣ ᱟᱯᱮᱭᱟ᱾ ᱛᱚ ᱥᱟᱵᱥᱠᱨᱟᱭᱤᱵ ᱟᱹᱣᱨᱤ ᱯᱮ ᱥᱟᱵᱥᱠᱨᱟᱭᱤᱵ ᱯᱮ, ᱱᱮᱠᱥᱴ ᱵᱷᱤᱰᱤᱭᱳ ᱵᱟᱠᱷᱨᱟ ᱥᱟᱵᱥᱠᱨᱟᱭᱤᱵ ᱠᱟᱜ ᱯᱮ᱾ ᱢᱟ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱠᱳᱦᱤᱢᱟᱧ ᱥᱮᱱᱚᱜ ᱠᱟᱱᱟ, ᱠᱳᱦᱤᱢᱟ᱾